ᱱᱚᱜᱼᱚᱭ ᱟᱯᱮ ᱯᱮ ᱧᱮᱞ ᱠᱮᱫ ᱜᱮᱭᱟ, ᱯᱟᱞᱮᱱ ᱯᱮ ᱦᱩᱫᱤᱥᱚᱜ ᱠᱟᱱᱟ ᱚᱠᱟ ᱨᱮᱱᱟᱜ ᱠᱟᱱᱟ, ᱪᱮᱫ ᱠᱟᱱᱟ, ᱵᱟᱝ ᱠᱟᱱᱟ᱾ ᱢᱮᱱᱠᱷᱟᱱ ᱟᱯᱮ ᱱᱚᱰᱮ ᱯᱮ ᱧᱮᱞ ᱫᱟᱲᱮᱭᱟᱜ ᱠᱟᱱ ᱜᱮᱭᱟ, ᱫᱩᱨᱜᱟᱹ ᱢᱚᱱᱰᱚᱯ ᱨᱮ ᱱᱚᱰᱮ ᱟᱵᱚᱨᱮᱱ ᱠᱷᱮᱨᱣᱟᱞ ᱦᱚᱯᱚᱱ ᱠᱚ, ᱥᱟᱱᱛᱟᱲ ᱦᱚᱯᱚᱱ ᱠᱚ ᱨᱟᱹᱥᱠᱟᱹ ᱨᱚᱢᱚᱡᱽ ᱡᱚᱝ ᱠᱟᱱᱟ᱾ ᱟᱹᱰᱤ ᱦᱟᱦᱟᱲᱟᱜ ᱨᱮᱱᱟᱜ ᱠᱟᱛᱷᱟ᱾ ᱟᱨᱦᱚᱸᱧ ᱢᱮᱱᱟ, ᱛᱤᱱᱟᱹᱜ ᱜᱟᱱ ᱦᱚᱲ ᱪᱚᱵᱚ ᱢᱮᱱᱟᱜᱼᱟ ᱟᱵᱚ ᱥᱟᱶᱛᱟ ᱥᱚᱢᱟᱡᱽ ᱫᱚ ᱨᱤᱞᱟᱹᱢᱟᱞᱟ ᱜᱮᱭᱟ, ᱟᱨ ᱚᱠᱚᱭ ᱠᱚᱫᱚ ᱯᱟᱞᱮᱱ ᱱᱚᱣᱟ ᱨᱤᱞᱟᱹᱢᱟᱞᱟ ᱥᱟᱶᱛᱟ ᱠᱚ ᱵᱚᱠᱚᱞ ᱵᱚᱰᱮᱭᱮᱫ ᱠᱟᱱᱟ᱾ ᱛᱚ ᱵᱚᱭᱦᱟ ᱟᱨ ᱢᱤᱥᱤ ᱠᱚ, ᱚᱠᱟᱨᱮ ᱟᱵᱚᱣᱟᱜ ᱥᱟᱶᱛᱟ ᱨᱤᱞᱟᱹᱢᱟᱞᱟ ᱜᱮᱭᱟ? ᱛᱤᱦᱤᱧ ᱟᱵᱚ ᱵᱚ ᱧᱮᱞ ᱫᱟᱲᱮᱭᱟᱠᱚ ᱠᱟᱱᱟ, ᱱᱩᱠᱩ ᱚᱠᱟᱨᱮ ᱦᱮᱞᱟᱣ ᱠᱟᱛᱮᱫ ᱰᱟᱹᱵᱩᱝ ᱰᱟᱹᱵᱩᱝ ᱟᱛᱮᱫ ᱟᱠᱚ ᱠᱚ ᱨᱟᱹᱥᱠᱟᱹ ᱡᱚᱝ ᱠᱟᱱᱟ᱾ ᱛᱟᱦᱞᱮ ᱠᱤ ᱱᱩᱠᱩ ᱨᱮᱱ ᱢᱟᱹᱡᱷᱤ, ᱱᱟᱭᱠᱮ, ᱜᱚᱰᱮᱛ, ᱵᱷᱚᱛ ᱫᱚ ᱵᱟᱹᱱᱩᱜ ᱠᱚ ᱛᱟᱠᱚᱣᱟ? ᱛᱟᱦᱞᱮ ᱠᱤ ᱱᱩᱠᱩ ᱠᱤ ᱟᱹᱛᱩ ᱨᱮᱱ ᱠᱷᱟᱢ ᱠᱷᱩᱱᱴᱤ ᱵᱟᱹᱱᱩᱜ ᱠᱚ ᱛᱟᱠᱚᱣᱟ? ᱱᱚᱝᱠᱟ ᱠᱚ ᱟᱲᱟᱜ ᱜᱤᱰᱤ ᱟᱠᱟᱫ ᱠᱚᱫᱚ᱾ ᱛᱤᱦᱤᱧ ᱡᱟᱦᱟᱸ ᱞᱮᱠᱟ ᱟᱵᱚ ᱥᱚᱢᱟᱡᱽ ᱱᱤᱛᱚᱜ ᱵᱤᱞᱩᱯᱛᱚ ᱛᱮ ᱪᱟᱞᱟᱜ ᱠᱟᱱᱟ, ᱟᱫᱚᱜ ᱰᱟᱦᱟᱨ ᱛᱮ ᱪᱟᱞᱟᱜ ᱠᱟᱱᱟ, ᱟᱨ ᱛᱤᱱᱟᱹᱜ ᱜᱟᱱ ᱟᱹᱭᱩᱨᱤᱭᱟᱹ ᱫᱚᱵᱚ ᱢᱮᱱᱟ ᱟᱵᱚᱣᱟᱜ ᱥᱚᱢᱟᱡᱽ ᱫᱚ ᱨᱤᱞᱟᱹᱢᱟᱞᱟ ᱜᱮᱭᱟ, ᱟᱵᱚᱣᱟᱜ ᱥᱚᱢᱟᱡᱽ ᱫᱚ ᱢᱟᱹᱡᱷᱤ ᱯᱟᱨᱜᱟᱱᱟ ᱵᱮᱵᱚᱥᱛᱷᱟ ᱛᱮᱜᱮ ᱵᱟᱧᱪᱟᱣ ᱛᱟᱦᱮᱱᱟ᱾ ᱛᱚ ᱦᱮᱸᱫᱮ ᱜᱟᱛᱮ ᱠᱚ, ᱢᱟᱥᱮ ᱟᱯᱮ ᱵᱤᱪᱟᱹᱨᱚᱜ ᱯᱮ, ᱛᱤᱦᱤᱧ ᱚᱠᱟ ᱟᱹᱛᱩ ᱨᱮ ᱢᱟᱹᱡᱷᱤ ᱯᱟᱨᱜᱟᱱᱟ ᱵᱟᱹᱱᱩᱜ ᱠᱚ ᱛᱟᱵᱚᱱᱟ? ᱢᱟᱹᱡᱷᱤ ᱯᱟᱨᱜᱟᱱᱟ ᱛᱟᱦᱮᱱ ᱛᱩᱞᱩᱡ ᱦᱚᱸ ᱪᱮᱫᱟᱜ ᱛᱤᱦᱤᱧ ᱱᱚᱝᱠᱟᱱᱟᱜ ᱠᱟᱹᱨᱫᱷᱟᱹᱱᱤ ᱟᱵᱚ ᱵᱚ ᱧᱮᱞ ᱧᱟᱢ ᱫᱟᱲᱮᱭᱟᱜ ᱠᱟᱱᱟ? ᱛᱚ ᱱᱤᱛ ᱟᱵᱚ ᱥᱟᱱᱛᱟᱲ ᱥᱚᱢᱟᱡᱽ ᱨᱮᱱ ᱦᱚᱲ ᱠᱚᱣᱟᱜ ᱱᱚᱝᱠᱟᱱᱟᱜ ᱨᱟᱹᱥᱠᱟᱹ ᱨᱚᱢᱚᱡᱽ ᱧᱮᱞᱛᱮ ᱟᱵᱚ ᱡᱟᱦᱟᱸᱭ ᱠᱚᱫᱚ ᱥᱚᱢᱟᱡᱽ ᱞᱟᱹᱜᱤᱫ ᱵᱚ ᱞᱟᱹᱲᱦᱟᱹᱭ ᱠᱟᱱᱟ, ᱩᱱᱠᱩ ᱠᱚᱫᱚ ᱯᱟᱞᱮᱱ ᱟᱹᱰᱤ ᱫᱩᱠ ᱵᱚ ᱟᱴᱠᱟᱨᱮᱜᱼᱟ᱾ ᱢᱮᱱᱠᱷᱟᱱ ᱡᱟᱦᱟᱸᱭ ᱠᱚᱫᱚ ᱥᱚᱢᱟᱡᱽ ᱫᱚ ᱞᱚᱜ ᱠᱟᱱ ᱴᱷᱩᱜ ᱠᱟᱱ ᱱᱚᱣᱟ ᱨᱮᱱᱟᱜ ᱩᱭᱦᱟᱹᱨ ᱵᱷᱟᱵᱽᱱᱟ ᱜᱮ ᱵᱟᱹᱱᱩᱜ ᱛᱟᱭᱟ, ᱚᱱᱠᱟ ᱞᱮᱠᱟᱱ ᱦᱚᱲ ᱫᱚ ᱟᱹᱰᱤ ᱨᱟᱹᱥᱠᱟᱹ ᱠᱚ ᱵᱩᱡᱷᱟᱹᱣᱟ᱾ ᱚᱱᱠᱟ ᱞᱮᱠᱟᱱ ᱦᱚᱲ ᱫᱚ ᱱᱚᱣᱟ ᱧᱮᱞᱛᱮ ᱟᱨᱚ ᱛᱤᱱᱟᱹᱜ ᱜᱟᱱ ᱪᱚᱠᱚ ᱮᱠᱴᱤᱵᱷᱚᱜ ᱠᱟᱱᱟ, ᱡᱟᱛᱮ ᱯᱟᱞᱮᱱ ᱟᱵᱚ ᱦᱚᱸ ᱱᱚᱝᱠᱟᱱᱟᱜ ᱡᱟᱭᱜᱟ ᱨᱮ ᱮᱱᱮᱡ ᱥᱮᱨᱮᱧ ᱵᱚ ᱧᱟᱢ ᱞᱮᱠᱷᱟᱡ ᱛᱤᱱᱟᱹᱜ ᱪᱚ ᱨᱟᱹᱥᱠᱟᱹ ᱵᱩᱡᱷᱟᱹᱣ ᱠᱚᱜ ᱜᱮᱭᱟ᱾ ᱛᱚ ᱡᱟᱦᱟᱸᱭ ᱠᱚ ᱛᱤᱦᱤᱧ ᱫᱩᱨᱜᱟᱹ ᱢᱚᱱᱰᱚᱯ ᱨᱮᱯᱮ ᱮᱱᱮᱡ ᱥᱮᱨᱮᱧ ᱠᱟᱱᱟ, ᱛᱤᱦᱤᱧ ᱟᱯᱮ ᱛᱤᱦᱤᱧ ᱟᱹᱫᱤᱵᱟᱹᱥᱤ ᱥᱚᱢᱟᱡᱽ, ᱥᱟᱱᱛᱟᱲ ᱥᱟᱶᱛᱟ ᱯᱮ ᱥᱟᱞᱟᱜ ᱯᱮ ᱠᱷᱮᱞᱳᱜ ᱠᱟᱱᱟ, ᱥᱟᱱᱛᱟᱲ ᱥᱟᱶᱛᱟ ᱪᱮᱛᱟᱱ ᱯᱮ ᱠᱷᱮᱞᱳᱜ ᱠᱟᱱᱟ, ᱡᱟᱦᱟᱸ ᱠᱷᱮᱞᱳᱰ ᱛᱮᱫᱚ ᱥᱟᱱᱛᱟᱲ ᱥᱟᱶᱛᱟ ᱫᱚ ᱟᱫᱚᱜ ᱟᱨ ᱢᱩᱪᱟᱹᱫᱚᱜ ᱨᱮᱜᱮ ᱛᱟᱦᱮᱱᱟ᱾ ᱚᱱᱟ ᱞᱟᱹᱜᱤᱫ ᱫᱟᱭᱤ ᱯᱟᱞᱮᱱ ᱟᱯᱮ ᱞᱮᱠᱟᱱ ᱦᱚᱲ ᱜᱮᱯᱮ ᱛᱟᱦᱮᱱᱟ᱾ ᱛᱚ ᱢᱮᱱᱠᱷᱟᱱ ᱜᱟᱛᱮ ᱠᱚ, ᱛᱤᱦᱤᱧ ᱟᱯᱮ ᱠᱚ ᱛᱟᱞᱟᱨᱮ ᱱᱚᱣᱟ ᱜᱮ ᱤᱧᱟᱹᱜ ᱢᱮᱱ, ᱡᱮ ᱡᱩᱫᱤ ᱱᱩᱠᱩ ᱮᱱᱮᱡ ᱥᱮᱨᱮᱧ ᱞᱟᱹᱜᱤᱫ ᱫᱩᱨᱜᱟᱹ ᱢᱚᱱᱰᱚᱯ ᱛᱮᱠᱚ ᱤᱫᱤ ᱟᱠᱟᱫ ᱠᱚᱣᱟ, ᱯᱟᱞᱮᱱ ᱫᱚ ᱦᱳᱭᱛᱳ ᱩᱱᱟᱹᱜ ᱵᱟᱭ ᱵᱟᱹᱲᱤᱡᱼᱟ᱾ ᱪᱮᱫᱟᱜ ᱥᱮ ᱡᱟᱦᱟᱸᱭᱟᱜ ᱯᱚᱨᱚᱵᱽ ᱯᱩᱱᱟᱹᱭ ᱨᱮᱜᱮ ᱡᱟᱦᱟᱸᱭ ᱜᱮᱢ ᱱᱮᱣᱛᱟ ᱫᱟᱲᱮᱣᱟᱭᱟ, ᱟᱨ ᱱᱮᱣᱛᱟ ᱞᱟᱹᱜᱤᱫ ᱡᱟᱦᱟᱸ ᱟᱭᱟᱜ ᱠᱩᱲᱟᱹᱭ, ᱩᱱᱤ ᱦᱚᱸ ᱠᱩᱲᱟᱹᱭᱮ ᱧᱟᱢ ᱞᱮᱠᱷᱟᱡ ᱚᱸᱰᱮᱭ ᱪᱟᱞᱟᱣ ᱫᱟᱲᱮᱭᱟᱜᱼᱟ, ᱯᱟᱨᱴᱤᱥᱤᱯᱮᱴ ᱫᱟᱲᱮᱭᱟᱜᱼᱟᱭ᱾ ᱢᱮᱱᱠᱷᱟᱱ ᱱᱤᱱᱟᱹᱜ ᱛᱮᱫᱚ ᱢᱟ ᱜᱟᱞᱟᱛ ᱫᱚ ᱵᱟᱝ ᱠᱟᱱᱟ, ᱵᱟᱹᱲᱤᱡ ᱫᱚ ᱵᱟᱝ ᱠᱟᱱᱟ᱾ ᱢᱮᱱᱠᱷᱟᱱ ᱟᱵᱚ ᱠᱷᱮᱨᱣᱟᱞ ᱥᱟᱶᱛᱟ ᱨᱮᱱ ᱦᱚᱲ ᱠᱚᱫᱚ ᱱᱩᱱᱟᱹᱜ ᱜᱮᱵᱚᱱ ᱥᱚᱦᱚᱡ ᱥᱚᱨᱚᱞᱟ, ᱡᱟᱦᱟᱸ ᱡᱟᱭᱜᱟ ᱨᱮᱵᱚ ᱪᱟᱞᱟᱜᱼᱟ, ᱚᱱᱟ ᱡᱟᱭᱜᱟ ᱨᱮᱱᱟᱜ ᱥᱟᱱᱟᱢ ᱠᱤᱪᱷᱩ ᱵᱚᱱ ᱱᱚᱠᱚᱞᱮᱜᱼᱟ᱾ ᱱᱚᱣᱟ ᱜᱮᱛᱚ ᱦᱩᱭᱩᱜ ᱠᱟᱱᱟ ᱢᱟᱨᱟᱝ ᱫᱩᱠ᱾ ᱟᱵᱚ ᱵᱚ ᱧᱮᱞ ᱠᱮᱫ ᱜᱮᱭᱟ, ᱢᱟᱲᱟᱝ ᱵᱷᱤᱰᱤᱭᱳ ᱠᱚᱨᱮ ᱟᱯᱮᱧ ᱫᱮᱠᱷᱟᱣᱟᱫ ᱯᱮᱭᱟ ᱡᱮ ᱟᱵᱚᱨᱮᱱ ᱠᱷᱮᱨᱣᱟᱞ ᱥᱟᱶᱛᱟ ᱨᱮᱱ ᱦᱚᱲ ᱠᱚ ᱫᱩᱨᱜᱟᱹ ᱯᱩᱡᱟᱹ ᱠᱚ ᱢᱟᱱᱟᱣᱮᱫ ᱠᱟᱱᱟ, ᱚᱱᱟ ᱦᱚᱸ ᱥᱟᱱᱛᱟᱲᱤ ᱛᱮ ᱢᱚᱱᱛᱨᱚ ᱯᱟᱲᱦᱟᱣᱮᱫᱼᱟ ᱠᱚ᱾ ᱛᱤᱱᱟᱹᱜ ᱦᱟᱦᱟᱲᱟᱜ ᱨᱮᱱᱟᱜ ᱠᱟᱛᱷᱟ᱾ ᱡᱟᱦᱟᱸ ᱞᱮᱠᱟ ᱟᱵᱚᱣᱟᱜ ᱥᱚᱢᱟᱡᱽ ᱨᱮᱫᱚ ᱥᱚᱨᱚᱥᱚᱛᱤ ᱵᱚᱸᱜᱟ ᱵᱟᱭ ᱛᱟᱦᱮᱸ ᱠᱟᱱᱟ, ᱢᱮᱱᱠᱷᱟᱱ ᱟᱵᱚᱨᱮᱱ ᱡᱟᱦᱟᱸᱭ ᱢᱟᱹᱭ ᱵᱟᱹᱵᱩ ᱛᱟᱠᱚ, ᱢᱮᱱᱫᱚ ᱟᱵᱚᱨᱮᱱ ᱜᱚ ᱵᱟᱵᱟ ᱵᱟᱹᱯᱩ ᱛᱟᱠᱚ ᱡᱚᱠᱷᱚᱱ ᱠᱷᱚᱱᱟᱜ ᱥᱠᱩᱞ ᱠᱚ ᱪᱟᱞᱟᱣ ᱞᱮᱱᱟ, ᱥᱠᱩᱞ ᱠᱷᱚᱱᱟᱜ ᱥᱚᱨᱚᱥᱚᱛᱤ ᱯᱩᱡᱟᱹ ᱠᱚ ᱧᱮᱞ ᱥᱮᱬᱟ ᱞᱮᱫ ᱛᱮ ᱟᱹᱛᱩ ᱫᱤᱥᱚᱢ ᱛᱮᱦᱚᱸ ᱠᱚ ᱚᱨ ᱟᱹᱜᱩ ᱞᱮᱫᱼᱟ᱾ ᱟᱨ ᱱᱤᱛᱚᱜ ᱚᱱᱟ ᱞᱮᱠᱟᱛᱮ ᱪᱟᱞᱟᱜ ᱠᱟᱱᱟ᱾ ᱢᱮᱱᱠᱷᱟᱱ ᱢᱩᱥᱞᱤᱢ ᱠᱚᱨᱮᱱ ᱦᱟᱯᱲᱟᱢ ᱠᱚᱦᱚᱸ ᱠᱚ ᱚᱞ ᱯᱟᱲᱦᱟᱣ ᱞᱮᱱᱟ, ᱠᱷᱨᱤᱥᱴᱟᱱ ᱠᱚᱨᱮᱱ ᱦᱟᱯᱲᱟᱢ ᱠᱚᱦᱚᱸ ᱠᱚ ᱚᱞ ᱯᱟᱲᱦᱟᱣ ᱞᱮᱱᱟ᱾ ᱩᱱᱠᱩ ᱫᱚ ᱟᱠᱚᱣᱟᱜ ᱥᱚᱢᱟᱡᱽ ᱨᱮᱫᱚ ᱮᱴᱟᱜ ᱵᱚᱸᱜᱟ ᱫᱚ ᱵᱟᱠᱚ ᱚᱨ ᱟᱫᱮᱨ ᱞᱮᱫ ᱠᱚᱣᱟ᱾ ᱢᱮᱱᱠᱷᱟᱱ ᱟᱵᱚ ᱟᱹᱫᱤᱵᱟᱹᱥᱤ ᱥᱚᱢᱟᱡᱽ ᱨᱮᱫᱚ ᱡᱟᱦᱟᱸ ᱡᱟᱭᱜᱟ ᱨᱮᱜᱮᱢ ᱪᱟᱞᱟᱜᱼᱟ, ᱚᱸᱰᱮᱱᱟᱜ ᱡᱟᱦᱟᱱᱟᱜ ᱵᱟᱝ ᱡᱟᱦᱟᱱᱟᱜ ᱱᱚᱠᱚᱞ ᱠᱟᱛᱮᱢ ᱟᱹᱜᱩᱭᱟ᱾ ᱛᱮᱦᱮᱧ ᱚᱱᱠᱟ ᱜᱮ ᱜᱟᱹᱲᱤ ᱜᱷᱚᱲᱟ ᱵᱚ ᱦᱟᱛᱟᱣ ᱠᱮᱜᱼᱟ, ᱚᱱᱟ ᱦᱚᱸ ᱫᱤᱠᱩ ᱯᱩᱥᱤ ᱴᱷᱮᱡ ᱠᱷᱚᱱᱟᱜ, ᱦᱤᱱᱫᱩ ᱥᱚᱢᱟᱡᱽ ᱨᱮᱱ ᱦᱚᱲ ᱠᱚ ᱴᱷᱮᱡ ᱠᱷᱚᱱᱟᱜ ᱵᱤᱥᱥᱚᱠᱚᱨᱢᱟ ᱵᱚᱸᱜᱟ ᱵᱚᱱ ᱧᱮᱞ ᱥᱮᱬᱟ ᱠᱮᱫ ᱛᱮ ᱵᱤᱥᱥᱚᱠᱚᱨᱢᱟ ᱴᱷᱮᱱ ᱟᱵᱚᱣᱟᱜ ᱜᱟᱹᱰᱤ ᱜᱷᱚᱲᱟ ᱢᱚᱴᱚᱨ ᱵᱚ ᱵᱚᱸᱜᱟ ᱵᱩᱨᱩᱣᱟᱜ ᱠᱟᱱᱟ᱾ ᱥᱟᱞᱟᱜ ᱛᱮ ᱟᱨᱦᱚᱸ ᱧᱮᱞ ᱟᱠᱟᱱᱟ, ᱟᱹᱛᱩ ᱟᱹᱛᱩ ᱨᱮᱦᱚᱸ ᱵᱟᱢᱲᱮ ᱟᱹᱜᱩ ᱠᱟᱛᱮ ᱜᱟᱹᱰᱤ ᱜᱷᱚᱲᱟ ᱵᱚ ᱵᱚᱸᱜᱟ ᱦᱚᱪᱚᱣᱟᱜ ᱠᱟᱱᱟ᱾ ᱛᱚ ᱱᱚᱣᱟ ᱥᱚᱢᱟᱡᱽ ᱞᱟᱹᱜᱤᱫ ᱛᱤᱱᱟᱹᱜ ᱢᱟᱨᱟᱝ ᱦᱟᱹᱱ ᱦᱩᱭᱩᱜ ᱠᱟᱱᱟ, ᱛᱤᱱᱟᱹᱜ ᱢᱟᱨᱟᱝ ᱵᱟᱹᱲᱤᱡ ᱦᱩᱭᱩᱜ ᱠᱟᱱᱟ, ᱪᱮᱫᱟᱜ ᱜᱮ ᱵᱟᱵᱚ ᱩᱭᱦᱟᱹᱨᱮᱫ ᱠᱟᱱᱟ? ᱟᱢ ᱫᱚ ᱟᱹᱫᱤᱵᱟᱹᱥᱤ, ᱟᱢ ᱫᱚ ᱟᱹᱫᱤᱢ ᱡᱟᱹᱛᱤ, ᱟᱢ ᱨᱮᱱ ᱵᱚᱸᱜᱟ ᱵᱩᱨᱩ ᱫᱚ ᱫᱷᱤᱨᱤ ᱫᱟᱨᱮ, ᱜᱟᱰᱟ ᱢᱩᱰᱩ, ᱵᱤᱨ ᱵᱩᱨᱩ ᱜᱮ ᱢᱮᱱᱟᱜ ᱛᱟᱢ᱾ ᱢᱮᱱᱠᱷᱟᱱ ᱡᱟᱦᱟᱸᱭ ᱵᱚᱸᱜᱟ ᱫᱚ ᱟᱢ ᱡᱤᱣᱤᱭ ᱮᱢᱟᱢᱟ, ᱡᱟᱦᱟᱸᱭ ᱵᱚᱸᱜᱟ ᱫᱚ ᱟᱢ ᱫᱚ ᱥᱟᱱᱟᱢ ᱞᱮᱠᱟᱱᱟᱜ ᱡᱤᱵᱽ ᱡᱤᱭᱟᱹᱞᱤ ᱵᱟᱧᱪᱟᱣ ᱞᱟᱹᱜᱤᱫ ᱫᱟᱲᱮᱭ ᱮᱢᱟᱢᱟ, ᱩᱱᱤ ᱵᱚᱸᱜᱟ ᱫᱮᱭᱟ ᱠᱟᱛᱮ ᱛᱮᱦᱮᱧ ᱟᱢ ᱫᱚ ᱮᱴᱟᱜ ᱵᱚᱸᱜᱟ ᱨᱮᱢ ᱢᱚᱦᱰᱟᱣᱮᱱᱟ᱾ ᱡᱟᱦᱟᱸᱭ ᱵᱚᱸᱜᱟ ᱨᱮᱫᱚ ᱦᱚᱭ ᱦᱤᱸᱥᱤᱫ ᱵᱟᱭ ᱮᱢ ᱫᱟᱲᱮᱭᱟᱢᱟ, ᱡᱟᱦᱟᱸᱭ ᱵᱚᱸᱜᱟ ᱫᱚ ᱟᱢ ᱫᱤᱞ ᱫᱟᱲᱮ ᱵᱟᱭ ᱮᱢ ᱫᱟᱲᱮᱭᱟᱢᱟ, ᱡᱟᱦᱟᱸᱭ ᱫᱚ ᱵᱩᱫᱽᱫᱷᱤ ᱫᱤᱥᱟᱹ ᱵᱟᱭ ᱮᱢ ᱫᱟᱲᱮᱭᱟᱢᱟ, ᱚᱱᱠᱟᱱ ᱵᱚᱸᱜᱟ ᱨᱮᱢ ᱵᱚᱸᱜᱟᱭᱮᱱᱟ᱾ ᱦᱟᱦᱟᱲᱟᱜ ᱜᱮ ᱟᱢᱟᱜ ᱛᱟᱲᱟᱢ ᱰᱟᱦᱟᱨ, ᱦᱟᱦᱟᱲᱟᱜ ᱜᱮ ᱫᱷᱩᱲᱤ ᱫᱷᱟᱹᱨᱛᱤ ᱟᱢ ᱥᱤᱨᱡᱚᱱ ᱟᱠᱟᱱ ᱢᱟᱹᱱᱢᱤ ᱨᱩᱯ ᱛᱮ ᱟᱢ ᱫᱚ ᱯᱟᱞᱮᱱ ᱪᱤᱞᱤ ᱵᱤᱨ ᱨᱮᱱ ᱡᱟᱱᱣᱟᱨ ᱞᱮᱠᱟᱜᱮ᱾ ᱡᱟᱦᱟᱸᱭ ᱡᱟᱱᱣᱟᱨ ᱜᱮ ᱡᱟᱦᱟᱸ ᱞᱮᱠᱟᱢ ᱫᱚᱦᱚᱭᱮᱭᱟ, ᱡᱟᱦᱟᱸ ᱞᱮᱠᱟᱢ ᱟᱹᱥᱩᱞᱮᱭᱟ, ᱚᱱᱠᱟ ᱜᱮ ᱟᱹᱥᱩᱞᱚᱜᱼᱟ᱾ ᱢᱮᱱᱠᱷᱟᱱ ᱚᱱᱠᱟ ᱜᱮ ᱛᱮᱦᱮᱧ ᱠᱷᱮᱨᱣᱟᱞ ᱥᱟᱶᱛᱟ ᱨᱮᱱ ᱦᱚᱲ ᱠᱚ, ᱟᱵᱚᱨᱮᱱ ᱦᱚᱲ ᱦᱚᱸ ᱠᱟᱴ ᱯᱩᱛᱩᱞ ᱞᱮᱠᱟ ᱵᱚ ᱮᱱᱮᱡᱚᱜ ᱠᱟᱱᱟ᱾ ᱱᱚᱣᱟ ᱫᱤᱥᱚᱢ ᱨᱮ ᱢᱮᱱᱟᱜ ᱠᱚ ᱫᱤᱠᱩ, ᱡᱟᱦᱟᱸᱭ ᱪᱷᱟᱹᱛᱤᱠ ᱡᱟᱹᱛ, ᱩᱱᱠᱩ ᱡᱟᱦᱟᱸ ᱞᱮᱠᱟ ᱟᱵᱚ ᱠᱚ ᱟᱹᱭᱩᱨᱮᱫ ᱵᱚᱱᱟ, ᱚᱱᱠᱟ ᱜᱮᱵᱚ ᱜᱟᱹᱭᱩᱨᱚᱜ ᱠᱟᱱᱟ᱾ ᱢᱮᱱᱠᱷᱟᱱ ᱟᱹᱫᱤᱢ, ᱛᱤᱱ ᱫᱤᱱ ᱱᱚᱝᱠᱟ ᱫᱚᱢ ᱜᱟᱹᱭᱩᱨᱚᱜᱼᱟ? ᱱᱚᱣᱟ ᱫᱷᱩᱲᱤ ᱫᱷᱟᱹᱨᱛᱤ ᱨᱮᱢᱟ, ᱱᱚᱣᱟ ᱥᱤᱧᱚᱛ ᱫᱤᱥᱚᱢ ᱨᱮᱢᱟ ᱟᱢ ᱜᱮ ᱢᱟᱨᱮ ᱦᱚᱲ, ᱟᱢᱟᱜ ᱰᱟᱦᱟᱨ ᱜᱮ ᱟᱢ ᱴᱷᱮᱱ ᱢᱟ ᱥᱚᱨᱮᱥ, ᱫᱤᱥᱚᱢ ᱦᱚᱲ ᱴᱷᱮᱱ ᱦᱚᱸ ᱥᱚᱨᱮᱥ᱾ ᱟᱢᱟᱜ ᱰᱟᱦᱟᱨ ᱜᱮᱛᱚ ᱢᱟᱹᱱᱢᱤ ᱞᱟᱹᱜᱤᱫ ᱥᱟᱱᱟᱢ ᱠᱷᱚᱱᱟᱜ ᱥᱚᱨᱮᱥ, ᱮᱱᱛᱮ ᱨᱮᱦᱚᱸ ᱪᱮᱠᱟᱢ ᱵᱟᱹᱜᱤᱭᱟᱜ ᱠᱟᱱ ᱟᱢᱟᱜ ᱛᱟᱲᱟᱢ ᱰᱟᱦᱟᱨ ᱠᱚᱞᱥᱟ ᱜᱤᱰᱤ ᱠᱟᱛᱮ? ᱛᱚ ᱛᱤᱦᱤᱧ ᱟᱵᱚ ᱱᱚᱣᱟ ᱫᱩᱨᱜᱟᱹ ᱯᱩᱡᱟᱹ ᱪᱚᱞᱟᱠᱟᱞᱤᱱ ᱨᱮ ᱡᱟᱦᱟᱸᱭ ᱠᱚᱫᱚ ᱦᱚᱭᱛᱳ ᱫᱩᱨᱜᱟ ᱢᱚᱱᱰᱚᱯ ᱫᱩᱨᱜᱟᱹ ᱯᱩᱡᱟᱹ ᱧᱮᱞ ᱯᱮ ᱪᱟᱞᱟᱜ ᱠᱟᱱᱟ, ᱯᱟᱛᱟ ᱞᱮᱠᱟ, ᱯᱚᱨᱚᱵᱽ ᱞᱮᱠᱟ, ᱢᱮᱞᱟ ᱞᱮᱠᱟ ᱧᱮᱞ ᱯᱮ ᱪᱟᱞᱟᱜ ᱠᱟᱱᱟ, ᱯᱟᱞᱮᱱ ᱯᱟᱨᱴᱤᱥᱤᱯᱮᱴ ᱛᱮᱫᱚ ᱩᱱᱟᱹᱜ ᱯᱟᱞᱮ ᱵᱟᱝ ᱵᱟᱹᱲᱤᱡᱚᱜ ᱠᱟᱱ ᱨᱮᱦᱚᱸ, ᱢᱮᱱᱠᱷᱟᱱ ᱡᱟᱦᱟᱸ ᱞᱮᱠᱟ ᱟᱵᱚ ᱥᱚᱢᱟᱡᱽ ᱨᱮᱱ ᱦᱚᱲ ᱠᱚ ᱚᱱᱟ ᱠᱚ ᱧᱮᱞ ᱧᱮᱞᱛᱮ ᱥᱟᱱᱟᱢᱟᱜ ᱠᱚ ᱥᱮᱬᱟ ᱪᱟᱵᱟᱭᱮᱫᱼᱟ ᱟᱨ ᱟᱹᱛᱩ ᱫᱤᱥᱚᱢ ᱛᱮᱠᱚ ᱚᱨ ᱟᱹᱜᱩᱭᱮᱫᱼᱟ᱾ ᱱᱚᱣᱟ ᱜᱮ ᱟᱵᱚ ᱥᱚᱢᱟᱡᱽ ᱞᱟᱹᱜᱤᱫ ᱫᱚ ᱟᱹᱰᱤ ᱢᱟᱨᱟᱝ ᱠᱷᱚᱛᱤ ᱠᱟᱱᱟ, ᱟᱹᱰᱤ ᱢᱟᱨᱟᱝ ᱵᱟᱹᱲᱤᱡ ᱠᱟᱱᱟ᱾ ᱛᱚ ᱛᱤᱦᱤᱧ ᱱᱚᱝᱠᱟ ᱟᱞᱚ ᱦᱩᱭᱩᱜ ᱢᱟ, ᱡᱟᱦᱟᱸ ᱡᱟᱦᱟᱸ ᱠᱚᱨᱮᱱ ᱜᱮ ᱠᱷᱮᱨᱣᱟᱞ ᱥᱟᱶᱛᱟ ᱨᱮᱱ ᱦᱚᱲ ᱠᱚ, ᱮᱱᱮᱡ ᱥᱮᱨᱮᱧ ᱨᱩᱥᱤᱠᱟᱱ ᱦᱚᱲ ᱠᱚ, ᱛᱤᱦᱤᱧ ᱟᱵᱚᱣᱟᱜ ᱞᱟᱹᱭ ᱞᱟᱠᱪᱟᱨ ᱨᱮᱱᱟᱜ ᱮᱱᱮᱡ ᱥᱮᱨᱮᱧ ᱮᱴᱟᱜ ᱪᱷᱟᱹᱛᱤᱠ ᱨᱮᱫᱚ ᱵᱟᱝ ᱪᱟᱞᱟᱣ ᱜᱮ ᱵᱩᱜᱤᱱᱟ᱾ ᱠᱟᱨᱚᱱ ᱡᱟᱦᱟᱸ ᱞᱮᱠᱟ ᱱᱚᱰᱮ ᱯᱮ ᱧᱮᱞᱚᱜ ᱠᱟᱱᱟ, ᱯᱟᱞᱮᱱ ᱯᱩᱨᱟᱹ ᱵᱷᱟᱨᱚᱛ ᱫᱤᱥᱚᱢ ᱨᱮᱜᱮ ᱠᱷᱮᱨᱣᱟᱞ ᱥᱟᱶᱛᱟᱣᱟᱜ ᱫᱩᱨᱜᱟᱹ ᱯᱩᱡᱟᱹ ᱢᱮᱱᱛᱮ ᱦᱚᱸ ᱯᱟᱞᱮᱱ ᱮᱴᱟᱜ ᱪᱷᱟᱹᱛᱤᱠ ᱠᱚ ᱵᱩᱡᱷᱟᱹᱣ ᱡᱚᱱᱚᱜ ᱠᱟᱱᱟ᱾ ᱡᱚᱦᱟᱨ᱾